ᱱᱚᱜᱼᱚ ᱱᱚᱣᱟᱴᱟᱜ ᱯᱟᱞᱚᱠ ᱟᱲᱟᱜ᱾ ᱱᱚᱜᱼᱚᱭ ᱛᱟᱨᱟ ᱱᱚᱜᱼᱚ ᱱᱚᱣᱟ ᱨᱤᱧ ᱥᱤᱫ ᱞᱟᱹᱜᱤᱫ ᱪᱟᱹᱠᱩᱧ ᱟᱹᱜᱩ ᱟᱠᱟᱫᱼᱟ᱾ ᱨᱮᱦᱮᱫ ᱢᱮᱥᱟᱧ ᱛᱩᱫᱟ ᱥᱮ? ᱛᱮᱦᱮᱧ ᱫᱚ ᱯᱟᱞᱚᱠ ᱯᱚᱠᱚᱲᱤ ᱵᱮᱱᱟᱣ ᱦᱩᱭᱩᱜ ᱠᱟᱱᱟ, ᱥᱟᱱᱰᱮ ᱥᱯᱮᱥᱟᱞ᱾ ᱥᱟᱱᱟᱢ ᱠᱚᱜᱮ ᱡᱚᱦᱟᱨ, ᱥᱟᱶᱛᱮ ᱞᱩᱠᱷᱤ ᱢᱩᱨᱢᱩ ᱵᱞᱚᱜ ᱪᱮᱱᱮᱞ ᱨᱮ ᱟᱯᱮ ᱡᱚᱛᱚ ᱠᱚᱜᱮ ᱟᱛᱟᱝ ᱫᱟᱨᱟᱢ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭ ᱤᱧ ᱡᱚᱛᱚ ᱦᱚᱲ ᱜᱮ ᱵᱷᱟᱹᱜᱤ ᱜᱮ ᱢᱮᱱᱟᱜ ᱯᱮᱭᱟ ᱯᱟᱞᱮᱫ ᱠᱷᱟᱱ, ᱟᱨ ᱤᱧ ᱦᱚᱸ ᱱᱚᱜᱼᱚ ᱱᱚᱝᱠᱟ ᱵᱮᱥ ᱵᱟᱲᱟ ᱜᱮ ᱢᱤᱱᱟᱹᱧᱟ᱾ ᱟᱨ ᱠᱤᱪᱷᱩ ᱫᱤᱱ ᱠᱷᱚᱱᱟᱜ ᱛᱟᱦᱮᱸᱫ ᱨᱮᱜᱩᱞᱟᱨ ᱵᱞᱚᱜ ᱠᱚ ᱵᱟᱹᱧ ᱵᱮᱱᱟᱣ ᱫᱟᱲᱮᱭᱟᱜ ᱠᱟᱱᱟ, ᱟᱨ ᱚᱱᱟ ᱨᱮᱭᱟᱜ ᱨᱤᱡᱚᱱ ᱫᱚ ᱦᱩᱭᱩᱜ ᱠᱟᱱᱟ ᱟᱞᱮᱭᱟᱜ ᱚᱯᱷᱞᱟᱭᱤᱱ ᱠᱞᱟᱥ ᱛᱟᱞᱮ ᱫᱤᱱ ᱜᱮ ᱦᱩᱭᱩᱜ ᱠᱟᱱᱟ᱾ ᱮᱱᱠᱷᱟᱱ ᱫᱚ ᱠᱞᱟᱥ ᱴᱟᱭᱤᱢ ᱨᱮᱫᱚ ᱱᱚᱝᱠᱟ ᱥᱚᱢᱚᱭ ᱠᱚ ᱵᱟᱝ ᱧᱟᱢᱚᱜᱼᱟ ᱚᱲᱟᱜ ᱨᱮ ᱡᱟᱦᱟᱱᱟᱜ ᱠᱟᱹᱢᱤ ᱞᱟᱹᱜᱤᱫ ᱦᱚᱸ ᱥᱮ ᱢᱟᱱᱮ ᱵᱞᱚᱜ ᱠᱚ ᱵᱮᱱᱟᱣ ᱞᱟᱹᱜᱤᱫ᱾ ᱟᱨ ᱛᱮᱦᱮᱧ ᱫᱚ ᱥᱟᱱᱰᱮ ᱠᱟᱱᱟ, ᱮᱱᱠᱷᱟᱱ ᱫᱚ ᱛᱮᱦᱮᱧ ᱴᱟᱭᱤᱢ ᱤᱧ ᱧᱟᱢ ᱟᱠᱟᱫᱼᱟ᱾ ᱟᱫᱚ ᱚᱲᱟᱜ ᱨᱮᱱᱟᱜ ᱠᱟᱹᱢᱤ ᱠᱚ ᱥᱟᱶ ᱥᱟᱶᱛᱮ ᱱᱤᱡᱮᱨᱟᱜ ᱵᱞᱚᱜ ᱵᱮᱱᱟᱣ ᱨᱮᱱᱟᱜ ᱴᱟᱭᱤᱢ ᱦᱚᱸ ᱧᱟᱢ ᱟᱠᱟᱫ ᱟᱹᱧ, ᱟᱨ ᱱᱤᱡᱮᱨ ᱞᱩᱜᱽᱲᱤ ᱞᱟᱯᱚ ᱥᱟᱯᱷᱟ ᱥᱮ ᱠᱟᱹᱴᱤᱡ ᱦᱚᱲᱢᱚ ᱠᱚ ᱠᱮᱭᱟᱨ ᱞᱟᱹᱜᱤᱫ᱾ ᱟᱨ ᱛᱮᱦᱮᱧ ᱫᱚ ᱢᱮᱦᱮᱸᱫᱤ ᱦᱚᱸ ᱞᱟᱜᱟᱣ ᱥᱟᱱᱟᱧ ᱠᱟᱱᱟ ᱵᱚᱦᱚᱜ ᱨᱮ, ᱟᱨ ᱵᱟᱲᱜᱮ ᱨᱮᱜᱮ ᱢᱮᱦᱮᱸᱫᱤ ᱫᱟᱨᱮᱧ ᱨᱚᱦᱚᱭ ᱟᱠᱟᱫᱼᱟ, ᱟᱨ ᱫᱚᱢᱮ ᱥᱟᱠᱟᱢ ᱦᱚᱸ ᱢᱮᱱᱟᱜ ᱜᱮᱭᱟ᱾ ᱟᱫᱚ ᱛᱮᱦᱮᱧ ᱫᱚ ᱢᱟᱲᱟᱝ ᱱᱤᱛᱚᱜ ᱱᱟᱥᱛᱟ ᱠᱚ ᱵᱮᱱᱟᱣ ᱢᱟᱲᱟᱝ ᱦᱩᱭᱩᱜᱼᱟ, ᱟᱨ ᱚᱱᱟ ᱠᱚ ᱡᱚᱢ ᱵᱟᱲᱟ ᱠᱟᱛᱮᱱ ᱞᱩᱜᱽᱲᱤ ᱞᱟᱯᱚ ᱠᱚᱦᱚᱸ ᱥᱟᱯᱷᱟ ᱦᱩᱭᱩᱜᱼᱟ, ᱟᱨ ᱢᱮᱦᱮᱸᱫᱤ ᱱᱟᱦᱟᱜ ᱤᱧ ᱞᱟᱜᱟᱣᱟ᱾ ᱟᱨ ᱡᱚᱜ ᱨᱟᱪᱟ ᱠᱚᱫᱚ ᱡᱚᱛᱚ ᱠᱟᱹᱢᱤ ᱥᱟᱹᱛ ᱟᱠᱟᱱᱟ᱾ ᱱᱚᱜᱼᱚ ᱱᱚᱛᱮ ᱨᱮ ᱧᱮᱞᱮ ᱯᱮ, ᱟᱭᱳ ᱡᱚᱵᱽᱨᱟᱭ ᱟᱛᱟᱨᱮᱜᱼᱟᱭ᱾ ᱟᱭᱳ ᱫᱚ ᱫᱤᱱ ᱜᱮ ᱡᱚᱵᱽᱨᱟ ᱠᱚ ᱡᱚᱜ ᱥᱟᱯᱷᱟ ᱠᱟᱛᱮᱱ ᱫᱚ ᱯᱩᱸᱡᱤ ᱠᱟᱛᱮᱱ ᱟᱨ ᱡᱚᱛᱚ ᱟᱛᱟᱨ ᱛᱟᱨᱟ ᱠᱟᱜᱼᱟᱭ, ᱮᱱᱠᱷᱟᱱ ᱵᱟᱲᱜᱮ ᱠᱚᱦᱚᱸ ᱥᱟᱯᱷᱟ ᱥᱟᱹᱯᱷᱤ ᱛᱟᱦᱮᱱᱟ᱾ ᱟᱨ ᱱᱤᱡᱮ ᱚᱰᱚᱠ ᱵᱚᱞᱚᱱᱟᱢ, ᱮᱱᱠᱷᱟᱱ ᱵᱮᱥ ᱵᱩᱡᱷᱟᱹᱜᱼᱟ, ᱟᱨ ᱚᱡᱽᱨᱟ ᱛᱟᱦᱮᱱ ᱠᱷᱟᱱ ᱫᱚ ᱟᱹᱲᱤᱥ ᱜᱮ ᱵᱩᱡᱷᱟᱹᱜᱼᱟ᱾ ᱛᱮᱦᱮᱧ ᱫᱚ ᱥᱮᱛᱟᱜ ᱥᱮᱛᱟᱜ ᱱᱟᱥᱛᱟ ᱨᱮ ᱟᱹᱞᱩ ᱯᱟᱨᱟᱴᱷᱟ ᱵᱮᱱᱟᱣ ᱦᱩᱭᱩᱜ ᱠᱟᱱᱟ, ᱟᱨ ᱟᱹᱞᱩ ᱠᱚᱫᱚ ᱢᱟᱲᱟᱝ ᱨᱮ ᱵᱷᱟᱹᱡᱤ ᱠᱟᱛᱮ ᱤᱥᱤᱱ ᱡᱩᱛ ᱟᱠᱟᱫ ᱟᱹᱧ, ᱟᱨ ᱱᱤᱛᱚᱝ ᱫᱚ ᱱᱚᱣᱟ ᱨᱤᱫ ᱠᱟᱛᱮ ᱤᱥᱤᱱ ᱞᱮᱠᱷᱟᱱ ᱜᱮ᱾ ᱱᱟᱥᱛᱟ ᱠᱚ ᱡᱚᱢ ᱵᱟᱲᱟ ᱦᱩᱭᱱᱟ, ᱟᱨ ᱱᱤᱛᱚᱜ ᱫᱚ ᱢᱮᱦᱫᱤ ᱥᱟᱠᱟᱢ ᱜᱚᱫ ᱦᱩᱭᱩᱜᱼᱟ, ᱪᱮᱫᱟᱜ ᱥᱮ ᱱᱤᱛᱚᱜ ᱥᱮᱛᱟᱜ ᱵᱮᱲᱟ ᱨᱮ ᱞᱟᱜᱟᱣ ᱞᱮᱠᱷᱟᱱ ᱫᱚ ᱟᱹᱭᱩᱵ ᱵᱮᱲᱟ ᱛᱮ ᱞᱚᱜᱚᱱ ᱟᱹᱨᱩᱵ ᱜᱟᱱᱚᱜᱼᱟ ᱟᱨ ᱵᱚᱦᱚᱜ ᱦᱚᱸ ᱨᱚᱦᱚᱲᱚᱜᱼᱟ᱾ ᱟᱨ ᱵᱟᱝᱠᱷᱟᱱ ᱫᱚ ᱡᱩᱫᱤ ᱟᱹᱭᱩᱵ ᱵᱮᱲᱟ ᱦᱟᱹᱵᱤᱡ ᱚᱫᱟ ᱜᱮ ᱛᱟᱦᱮᱱᱟ, ᱞᱟᱜᱮ ᱵᱟᱭ ᱨᱚᱦᱚᱲᱚᱜᱼᱟ ᱵᱚᱦᱚᱜ, ᱮᱱᱠᱷᱟᱱ ᱫᱚ ᱛᱟᱭᱱᱚᱢ ᱫᱚ ᱥᱟᱹᱨᱫᱤ ᱠᱷᱟᱹᱥᱤ ᱠᱚ, ᱢᱟᱱᱮ ᱢᱟᱫᱟ ᱠᱚ ᱧᱟᱧᱟᱢᱟ᱾ ᱚᱱᱟ ᱪᱤᱠᱟᱹ ᱱᱤᱛᱚᱜ ᱢᱟᱲᱟᱝ ᱜᱚᱫ ᱠᱟᱛᱮ ᱯᱤᱥᱟᱹᱣᱟᱹᱧ᱾ ᱟᱨ ᱥᱟᱱᱰᱮ ᱫᱤᱱ ᱫᱚ ᱞᱟᱭᱤᱴ ᱠᱚᱦᱚᱸ ᱠᱟᱹᱴᱤᱡ ᱯᱨᱚᱵᱞᱮᱢᱚᱜᱼᱟ, ᱠᱟᱴᱟᱣ ᱟᱠᱚ, ᱮᱱᱠᱷᱟᱱ ᱫᱚ ᱚᱱᱟ ᱞᱟᱹᱜᱤᱫ ᱢᱟᱲᱟᱝ ᱥᱮᱛᱟᱜ ᱵᱮᱲᱟ ᱨᱮᱜᱮ᱾ ᱱᱚᱜᱼᱚᱭ ᱛᱟᱨᱟ ᱢᱮᱦᱫᱤ ᱫᱟᱨᱮ, ᱜᱩᱞᱫᱟᱥᱛᱟ ᱞᱮᱠᱟ ᱦᱚᱯᱚᱱ ᱦᱚᱯᱚᱱ᱾ ᱱᱚᱜᱼᱚᱭ ᱛᱟᱨᱟ ᱱᱮᱜᱼᱮ ᱱᱤᱱᱟᱹᱜ ᱜᱟᱱ ᱜᱚᱫ ᱠᱮᱜᱼᱟᱹᱧ ᱥᱟᱠᱟᱢ᱾ ᱱᱤᱛᱚᱜ ᱱᱚᱣᱟ ᱢᱤᱠᱥᱤ ᱨᱮ ᱯᱤᱥᱟᱹᱣᱟᱹᱧ ᱟᱨ ᱤᱱᱟᱹ ᱛᱟᱨᱯᱚᱨᱮ ᱞᱟᱜᱟᱣ ᱦᱩᱭᱩᱜᱼᱟ᱾ ᱢᱮᱦᱫᱤ ᱥᱟᱠᱟᱢ ᱠᱚ ᱡᱚᱛᱚ ᱟᱹᱨᱩᱵ ᱡᱩᱛ ᱠᱟᱛᱮ ᱢᱤᱠᱥᱪᱟᱨ ᱜᱨᱟᱭᱱᱰᱟᱨ ᱨᱮ ᱯᱤᱥᱟᱹᱣ ᱞᱟᱹᱜᱤᱫ ᱟᱹᱧ᱾ ᱟᱨ ᱜᱩᱲᱜᱩ ᱫᱷᱤᱨᱤ, ᱯᱟᱹᱴᱤ ᱫᱷᱤᱨᱤ ᱨᱮᱦᱚᱸ ᱨᱤᱫ ᱜᱟᱱᱚᱜ ᱜᱮᱭᱟ᱾ ᱟᱫᱚ ᱚᱱᱟ ᱛᱮᱫᱚ ᱵᱟᱱᱟᱨ ᱛᱤ ᱯᱩᱨᱟᱹ ᱮᱠᱫᱚᱢ ᱟᱨᱟᱜ, ᱢᱟᱱᱮ ᱚᱨᱮᱧᱡᱽ ᱩᱛᱟᱹᱨᱚᱜᱼᱟ, ᱢᱮᱦᱫᱤ ᱨᱮᱱᱟᱜ ᱠᱟᱞᱟᱨ ᱯᱩᱨᱟᱹ ᱛᱤᱨᱮ ᱨᱟᱠᱟᱵᱼᱟ᱾ ᱟᱫᱚ ᱚᱱᱟ ᱪᱤᱠᱟᱹ ᱜᱮ ᱱᱚᱣᱟ ᱨᱮ ᱯᱤᱥᱟᱹᱣ ᱦᱩᱭᱩᱜ ᱠᱟᱱᱟ᱾ ᱢᱮᱦᱮᱱᱫᱤ ᱞᱟᱜᱟᱣ ᱞᱟᱹᱜᱤᱫ ᱫᱚ ᱢᱟᱲᱟᱝ ᱵᱚᱦᱚᱜ ᱥᱟᱯᱷᱟ ᱡᱟᱹᱨᱩᱨᱤ ᱜᱮᱭᱟ᱾ ᱟᱨ ᱤᱧ ᱫᱚ ᱦᱚᱞᱟ ᱜᱤᱧ ᱥᱟᱯᱷᱟ ᱟᱠᱟᱫᱼᱟ, ᱮᱱᱠᱷᱟᱱ ᱛᱮᱦᱮᱧ ᱫᱚ ᱵᱟᱹᱧ ᱥᱟᱯᱷᱟᱭᱟ᱾ ᱟᱨ ᱢᱮᱦᱮᱱᱫᱤ ᱨᱮᱦᱚᱸ ᱡᱟᱦᱟᱸᱭ ᱡᱟᱦᱟᱸᱭ ᱠᱚᱫᱚ ᱟᱱᱰᱟ ᱠᱚ ᱢᱮᱥᱟ ᱫᱟᱲᱮᱭᱟᱜ ᱜᱮᱭᱟ ᱠᱚ, ᱮᱜᱽ ᱦᱳᱣᱟᱭᱤᱴ ᱠᱚ ᱟᱨ ᱡᱚᱵᱟ ᱵᱟᱦᱟ ᱠᱚ, ᱡᱚᱵᱟ ᱥᱟᱠᱟᱢ ᱠᱚ᱾ ᱟᱫᱚ ᱤᱧ ᱫᱚ ᱢᱮᱦᱮᱱᱫᱤ ᱥᱩᱢᱩᱫ ᱜᱤᱧ ᱯᱤᱥᱟᱹᱣ ᱟᱠᱟᱫᱼᱟ ᱟᱨ ᱚᱱᱟᱜᱤᱧ ᱞᱟᱜᱟᱣ ᱞᱟᱹᱜᱤᱫ᱾ ᱟᱨ ᱜᱞᱟᱵᱷᱥ ᱫᱚ ᱵᱟᱹᱱᱩᱜ ᱛᱤᱧᱟᱹ, ᱚᱱᱟ ᱯᱞᱟᱥᱴᱤᱠ ᱣᱟᱞᱟ, ᱮᱱᱠᱷᱟᱱ ᱫᱚ ᱮᱠᱷᱮᱱ ᱛᱤ ᱛᱮᱜᱤᱧ ᱞᱟᱜᱟᱣᱟ᱾ ᱱᱤᱛᱚᱜ ᱯᱩᱸᱰ ᱜᱮᱭᱟ ᱱᱟᱦᱟᱜ, ᱟᱨ ᱧᱮᱞ ᱯᱮ ᱪᱮᱫ ᱞᱮᱠᱟ ᱠᱤᱪᱷᱩ ᱜᱷᱟᱹᱲᱤᱡ ᱯᱚᱨᱮ ᱠᱷᱟᱱ ᱜᱮ ᱱᱟᱦᱟᱜ ᱛᱤ ᱦᱚᱸ ᱠᱟᱞᱟᱨᱚᱜᱼᱟ᱾ ᱯᱮᱠᱮᱴ ᱣᱟᱞᱟ ᱠᱤᱨᱤᱧ ᱢᱮᱦᱫᱤ ᱛᱮᱫᱚ ᱯᱮ ᱯᱩᱱ ᱫᱷᱟᱣ ᱞᱟᱜᱟᱣᱟᱢ, ᱛᱚᱵᱮ ᱮᱱᱟᱝ ᱵᱩᱡᱷᱟᱹᱜᱼᱟ ᱠᱤ ᱚᱱᱟ ᱨᱮᱱᱟᱜ ᱡᱟᱦᱟᱱᱟᱜ ᱨᱮᱡᱟᱞᱴ ᱮ ᱮᱢᱮᱜᱼᱟᱭ᱾ ᱟᱨ ᱱᱚᱣᱟ ᱢᱟ ᱫᱟᱨᱮ ᱢᱮᱦᱫᱤ ᱠᱟᱱᱟ, ᱮᱱᱠᱷᱟᱱ ᱟᱹᱰᱤ ᱱᱮᱪᱟᱨᱟᱞ ᱜᱮᱭᱟ ᱱᱚᱣᱟ ᱫᱚ᱾ ᱪᱮᱫ ᱦᱚᱸ ᱢᱤᱠᱥ ᱵᱟᱹᱱᱩᱜᱼᱟ ᱱᱚᱣᱟ ᱨᱮ ᱠᱮᱢᱤᱠᱮᱞ ᱠᱚ᱾ ᱟᱨ ᱱᱚᱣᱟ ᱨᱮᱭᱟᱜ ᱟᱥᱟᱨ ᱫᱚ ᱢᱤᱫ ᱫᱷᱟᱣ ᱞᱟᱜᱟᱣ ᱨᱮᱜᱮ ᱵᱩᱡᱷᱟᱹᱜᱼᱟ᱾ ᱟᱨ ᱡᱟᱦᱟᱸᱭ ᱠᱚᱯᱮ ᱞᱟᱜᱟᱣ ᱟᱠᱟᱫ ᱠᱷᱟᱱ ᱢᱟ ᱱᱤᱦᱟᱹᱛᱤ ᱵᱟᱰᱟᱭ ᱜᱮᱭᱟ ᱯᱮ, ᱟᱹᱰᱤ ᱪᱮᱦᱨᱟ ᱜᱮ ᱵᱩᱡᱷᱟᱹᱜᱼᱟ ᱵᱚᱦᱚᱜ ᱦᱚᱸ, ᱟᱨ ᱩᱵ ᱠᱚᱦᱚᱸ ᱥᱟᱭᱱᱤᱝᱚᱜᱼᱟ ᱟᱹᱰᱤ ᱪᱮᱦᱨᱟ᱾ ᱞᱟᱜᱟᱣ ᱥᱟᱹᱛ ᱠᱟᱛᱮ ᱫᱚ ᱱᱚᱜᱼᱚ ᱱᱚᱝᱠᱟ ᱥᱩᱫ ᱠᱟᱜ ᱦᱩᱭᱩᱜᱼᱟ ᱟᱨ ᱠᱞᱮᱪᱟᱨ, ᱮᱱᱠᱷᱟᱱ ᱴᱟᱭᱤᱴ ᱛᱟᱦᱮᱱᱟ᱾ ᱢᱮᱦᱮᱸᱫᱤ ᱫᱚ ᱞᱟᱜᱟᱣ ᱥᱟᱹᱛ ᱮᱱᱟᱹᱧ ᱵᱚᱦᱚᱜ ᱨᱮ, ᱟᱨ ᱞᱟᱜᱟᱣ ᱛᱮ ᱧᱮᱞ ᱯᱮ ᱪᱮᱫ ᱞᱮᱠᱟ ᱛᱤ ᱦᱚᱸ ᱥᱟᱥᱟᱝ ᱜᱮ, ᱚᱨᱮᱧᱡᱽ ᱜᱮ ᱧᱮᱞᱚᱜ ᱠᱟᱱᱟ᱾ ᱠᱮᱢᱮᱨᱟ ᱨᱮ ᱩᱱᱟᱹᱜ ᱵᱮᱥ ᱴᱷᱤᱠ ᱵᱟᱭ ᱧᱮᱞᱚᱜ ᱠᱟᱱᱟ, ᱢᱮᱱᱠᱷᱟᱱ ᱨᱤᱭᱮᱞ ᱨᱮᱫᱚ ᱧᱮᱞᱚᱜ ᱠᱟᱱᱟ᱾ ᱟᱨ ᱱᱤᱛᱚᱜ ᱛᱟᱦᱮᱸ ᱦᱚᱪᱚᱣᱟᱜ ᱟᱹᱧ ᱠᱤᱪᱷᱩ ᱜᱷᱟᱹᱲᱤᱡ, ᱢᱟᱱᱮ 2 ᱜᱷᱚᱱᱴᱟ ᱞᱮᱠᱟ᱾ ᱟᱨ ᱤᱱᱟᱹᱜ ᱛᱮ ᱞᱩᱜᱽᱲᱤ ᱠᱚ ᱥᱟᱯᱷᱟᱭᱟᱹᱧ, ᱟᱨ ᱥᱟᱯᱷᱟ ᱥᱟᱹᱛ ᱠᱟᱛᱮ ᱩᱢᱩᱜ ᱦᱩᱭᱩᱜᱼᱟ, ᱟᱨ ᱵᱚᱦᱚᱜ ᱦᱚᱸ ᱟᱹᱨᱩᱵ ᱛᱟᱨᱟ ᱦᱩᱭᱩᱜᱼᱟ᱾ ᱟᱨ ᱨᱟᱵᱟᱝ ᱪᱟᱵᱟᱜ ᱪᱟᱵᱟᱜ ᱡᱚᱠᱷᱚᱱ ᱪᱮᱫ ᱞᱟᱹᱜᱤᱫ ᱡᱮ ᱩᱱᱟᱹᱜ ᱥᱤᱠᱲᱤᱡ ᱠᱚ ᱰᱷᱮᱨᱚᱜᱼᱟ, ᱟᱨ ᱫᱚᱢᱮ ᱜᱮᱨ ᱟᱠᱟᱫᱤᱧᱟ ᱠᱚ ᱱᱚᱣᱟ ᱠᱚᱨᱮ, ᱪᱮᱫ ᱞᱮᱠᱟ ᱫᱟᱜᱤ ᱜᱮ ᱧᱮᱞᱚᱜ ᱠᱟᱱᱟ᱾ ᱠᱮᱢᱮᱨᱟ ᱨᱮ ᱧᱮᱞᱚᱜ ᱠᱟᱱᱟ ᱥᱮ ᱵᱟᱝ ᱵᱟᱹᱧ ᱴᱷᱤᱠᱟᱹᱭᱮᱫᱼᱟ, ᱨᱤᱭᱮᱞ ᱨᱮ ᱵᱩᱡᱷᱟᱹᱜ ᱠᱟᱱᱟ᱾ ᱜᱮᱨ ᱟᱠᱟᱫᱤᱧᱟ ᱠᱚ, ᱯᱩᱨᱟᱹ ᱠᱚ ᱫᱟᱜᱤ ᱩᱛᱟᱹᱨ ᱟᱠᱟᱫᱼᱟ᱾ ᱜᱩᱰ ᱤᱵᱷᱤᱱᱤᱝ ᱜᱟᱛᱮ ᱠᱚ᱾ ᱟᱨ ᱮᱱᱟᱝ ᱨᱮᱜᱮ ᱤᱧ ᱞᱩᱜᱽᱲᱤ ᱥᱟᱯᱷᱟ ᱠᱚ ᱥᱟᱹᱛ ᱠᱟᱛᱮᱱ ᱩᱢ ᱵᱟᱲᱟᱭᱮᱱᱟᱹᱧ, ᱟᱨ ᱤᱱᱟᱹ ᱛᱟᱨᱯᱚᱨᱮ ᱨᱮᱥᱴ ᱞᱮᱜᱼᱟᱹᱧ ᱛᱟᱦᱮᱸᱫ᱾ ᱱᱤᱛᱚᱜ ᱟᱹᱭᱩᱵ ᱵᱮᱲᱟ ᱟᱠᱟᱱᱟ ᱟᱨ ᱩᱵ ᱠᱚᱫᱚ ᱯᱩᱨᱟᱹ ᱨᱚᱦᱚᱲ ᱪᱟᱵᱟ ᱟᱠᱟᱱ ᱛᱤᱧᱟᱹ, ᱟᱨ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱧᱮᱞᱚᱜ ᱠᱟᱱᱟ᱾ ᱤᱧᱟᱹᱜ ᱢᱟ ᱚᱱᱠᱟ ᱢᱟ ᱠᱟᱨᱞᱤ ᱩᱵ ᱠᱟᱱᱟ ᱛᱤᱧ, ᱮᱱᱠᱷᱟᱱ ᱧᱮᱞ ᱛᱮᱫᱚ ᱩᱱᱟᱹᱜ ᱵᱷᱟᱹᱜᱤ ᱫᱚ ᱵᱟᱝ ᱧᱮᱞᱚᱜᱼᱟ ᱯᱟᱞᱮ, ᱟᱫᱚ ᱱᱤᱡᱮ ᱫᱚ ᱞᱟᱜᱟᱣ ᱵᱟᱲᱟ ᱠᱟᱛᱮ ᱵᱷᱟᱹᱜᱤ ᱜᱤᱧ ᱵᱩᱡᱷᱟᱹᱣᱮᱫᱼᱟ᱾ ᱟᱨ ᱱᱤᱛᱚᱝ ᱫᱚ ᱟᱹᱭᱩᱵ ᱵᱮᱲᱟ ᱟᱠᱟᱱᱟ, ᱮᱱᱠᱷᱟᱱ ᱫᱚ ᱵᱟᱲᱜᱮ ᱨᱮ ᱱᱟᱦᱟᱜ ᱯᱟᱞᱚᱠ ᱟᱲᱟᱜ ᱢᱟᱨᱟᱝ ᱟᱠᱟᱱ ᱛᱟᱞᱮᱭᱟ᱾ ᱟᱫᱚ ᱛᱮᱦᱮᱧ ᱫᱚ ᱯᱟᱞᱚᱠ ᱯᱚᱠᱚᱲᱤᱧ ᱵᱮᱱᱟᱣ ᱞᱟᱹᱜᱤᱫ, ᱪᱮᱫᱟᱜ ᱥᱮ ᱚᱲᱟᱜ ᱨᱮ ᱢᱤᱱᱟᱹᱧᱟ, ᱮᱭᱥᱮ ᱨᱮᱢᱟ ᱩᱱᱟᱹᱜ ᱥᱚᱢᱚᱭ ᱠᱚ ᱵᱟᱭ ᱧᱟᱢᱚᱜᱼᱟ᱾ ᱮᱱᱠᱷᱟᱱ ᱫᱚ ᱩᱱᱟᱹᱜ ᱫᱤᱱ ᱠᱷᱚᱱ ᱵᱮᱱᱟᱣ ᱦᱚᱸ ᱵᱟᱝ ᱦᱩᱭ ᱟᱠᱟᱱᱟ᱾ ᱟᱨ ᱱᱤᱛᱚᱜ ᱪᱟᱞᱟᱜ ᱟᱹᱧ ᱵᱟᱲᱜᱮ ᱥᱮᱫ, ᱟᱨ ᱟᱲᱟᱜ ᱥᱤᱫ ᱟᱹᱜᱩ ᱦᱩᱭᱩᱜᱼᱟ, ᱟᱨ ᱤᱱᱟᱹ ᱛᱟᱨᱯᱚᱨᱮ ᱵᱮᱱᱟᱣ ᱦᱩᱭᱩᱜᱼᱟ᱾ ᱪᱚᱞᱚ ᱛᱚᱵᱮ ᱧᱮᱞ ᱛᱟᱵᱚᱱ ᱯᱮ ᱪᱮᱫ ᱞᱮᱠᱟ ᱯᱟᱞᱚᱠ ᱯᱚᱠᱚᱲᱤ ᱵᱮᱱᱟᱜ ᱠᱟᱱᱟ ᱱᱟᱦᱟᱜ, ᱚᱲᱟᱜ ᱨᱮᱭᱟᱜ ᱵᱟᱲᱜᱮ ᱟᱲᱟᱜ ᱨᱮᱱᱟᱜ ᱯᱚᱠᱚᱲᱤ᱾ ᱱᱚᱜᱼᱚᱭ ᱛᱟᱞᱮ ᱵᱟᱲᱜᱮ ᱨᱮ ᱟᱲᱟᱜ, ᱟᱨ ᱱᱚᱜᱼᱚ ᱱᱚᱣᱟ ᱟᱲᱟᱜ ᱜᱮ ᱱᱟᱦᱟᱜ ᱤᱧ ᱤᱫᱤ ᱞᱟᱹᱜᱤᱫ᱾ ᱱᱚᱜᱼᱚ ᱱᱚᱣᱟᱴᱟᱜ ᱯᱟᱞᱚᱠ ᱟᱲᱟᱜ᱾ ᱱᱚᱜᱼᱚᱭ ᱛᱟᱨᱟ ᱱᱚᱜᱼᱚ ᱱᱚᱣᱟ ᱨᱤᱧ ᱥᱤᱫ ᱞᱟᱹᱜᱤᱫ ᱪᱟᱹᱠᱩᱧ ᱟᱹᱜᱩ ᱟᱠᱟᱫᱼᱟ᱾ ᱨᱮᱦᱮᱫ ᱢᱮᱥᱟᱧ ᱛᱩᱫᱟ ᱥᱮ ᱤᱭᱟᱹ? ᱦᱳᱭ, ᱛᱩᱫ ᱨᱮᱦᱚᱸ ᱟᱨᱦᱚᱸ ᱜᱮᱫ ᱨᱮᱦᱚᱸ᱾ ᱴᱷᱤᱠ ᱜᱮᱭᱟ᱾ ᱟᱨ ᱱᱚᱜᱼᱚ ᱱᱟ ᱫᱚ ᱫᱷᱩᱱᱤᱭᱟᱹ ᱠᱟᱱᱟ᱾ ᱯᱚᱠᱚᱲᱤ ᱵᱮᱱᱟᱜ ᱠᱷᱟᱱ ᱫᱚ ᱪᱟᱹᱴᱱᱤ ᱦᱚᱸ ᱵᱮᱱᱟᱜ ᱜᱮᱭᱟ, ᱮᱱᱠᱷᱟᱱ ᱵᱤᱞᱟᱹᱛᱤ ᱨᱟᱯᱟᱜ ᱦᱩᱭᱩᱜᱼᱟ ᱱᱟᱦᱟᱜ, ᱟᱨ ᱵᱤᱞᱟᱹᱛᱤ ᱨᱟᱯᱟᱜ ᱥᱟᱞᱟᱜ ᱫᱷᱟᱹᱱᱤᱭᱟᱹ ᱪᱟᱹᱴᱱᱤ᱾ ᱱᱚᱜᱼᱚ ᱱᱚᱝᱠᱟᱱ ᱩᱥᱩᱞ ᱩᱥᱩᱞ ᱧᱚᱜᱟᱜ ᱠᱚᱧ ᱛᱩᱫᱮᱜᱼᱟ, ᱦᱮᱸ᱾ ᱡᱟᱹᱥᱛᱤ ᱵᱟᱭ ᱞᱟᱜᱟᱜᱼᱟ ᱫᱷᱟᱹᱱᱤᱭᱟᱹ ᱪᱟᱹᱴᱱᱤ ᱨᱮᱦᱚᱸ, ᱵᱤᱞᱟᱹᱛᱤ ᱜᱮ ᱡᱟᱹᱥᱛᱤ ᱞᱟᱜᱟᱜᱼᱟ, ᱫᱷᱟᱹᱱᱤᱭᱟᱹ ᱫᱚ ᱠᱚᱢ ᱧᱚᱜ ᱜᱮ, ᱵᱟᱝ? ᱟᱨ ᱱᱚᱜᱼᱚ ᱱᱟ ᱯᱟᱥᱴᱟ ᱫᱚ ᱛᱩᱲᱤ ᱠᱟᱱᱟ, ᱱᱚᱣᱟ ᱫᱚ ᱛᱩᱲᱤ, ᱱᱚᱣᱟ ᱫᱚ ᱫᱷᱟᱹᱱᱤᱭᱟᱹ, ᱱᱚᱰᱮ ᱠᱷᱚᱱ ᱦᱟᱸᱰᱮ ᱦᱟᱹᱵᱤᱡ, ᱟᱨ ᱱᱚᱜᱼᱚ ᱱᱟᱴᱟᱜ ᱫᱚ ᱯᱟᱞᱚᱠ ᱟᱲᱟᱜ ᱯᱩᱨᱟᱹ᱾ ᱱᱚᱜᱼᱚᱭ ᱱᱮ ᱱᱤᱱᱟᱹᱜ ᱜᱟᱱᱤᱧ ᱤᱭᱟᱹ ᱠᱟᱜᱼᱟ᱾ ᱢᱤᱫ ᱥᱟᱵ ᱜᱟᱱ, ᱱᱤᱱᱟᱹᱜ ᱜᱟᱱ᱾ ᱦᱳᱭ᱾ ᱦᱩᱭᱩᱜ ᱜᱮᱭᱟ ᱦᱩᱭ ᱫᱚ᱾ ᱟᱨ ᱠᱟᱹᱡ ᱜᱟᱱ ᱤᱭᱟᱹᱭ ᱢᱮ, ᱟᱨ ᱵᱟᱠᱷᱟᱡ ᱫᱚ ᱜᱟᱯᱟ ᱵᱮᱸᱜᱟᱲ ᱥᱟᱜ ᱱᱟᱦᱟᱜ ᱤᱧ ᱩᱛᱩᱭᱟ ᱥᱮᱛᱟᱜ᱾ ᱯᱟᱞᱴᱤᱜ ᱠᱟᱱᱟ ᱱᱚᱣᱟ᱾ ᱵᱮᱥ ᱛᱮ ᱫᱚᱦᱚᱭ ᱢᱮ᱾ ᱚᱱᱟ ᱢᱟ ᱦᱚᱲᱟᱜ ᱴᱩᱠᱩᱡ ᱢᱮᱱᱟᱜᱼᱟ ᱥᱮ, ᱚᱱᱛᱮ ᱧᱮᱞ ᱧᱟᱢᱚᱜ ᱠᱟᱱᱟ᱾ ᱱᱚᱣᱟ ᱫᱷᱟᱨᱮ ᱨᱮ ᱱᱚᱜᱼᱚᱭ, ᱱᱚᱜᱼᱚᱭ ᱢᱟᱨᱟᱝ ᱢᱟᱨᱟᱝ ᱟᱜ ᱫᱷᱟᱨᱮ ᱨᱮ᱾ ᱨᱮᱦᱮᱫ ᱫᱚ ᱜᱮᱫ ᱦᱩᱭᱩᱜᱼᱟ᱾ ᱱᱚᱣᱟ ᱫᱷᱟᱨᱮ ᱨᱮ ᱢᱮᱱᱟᱜᱼᱟ᱾ ᱦᱮᱸ, ᱦᱳᱭ, ᱱᱚᱣᱟ ᱯᱟᱥᱴᱟ ᱟᱲᱮ ᱫᱷᱟᱨᱮ᱾ ᱱᱚᱣᱟ ᱟᱲᱮ ᱫᱷᱟᱨᱮ ᱨᱮ ᱩᱱᱟᱹᱜ ᱞᱟᱯᱚᱸᱫᱟᱜ, ᱞᱟᱯᱚᱸᱫᱟᱜ ᱜᱮ᱾ ᱦᱩᱭᱩᱜᱼᱟ, ᱛᱮᱦᱮᱧ ᱞᱟᱹᱜᱤᱫ ᱫᱚ᱾ ᱦᱳᱭ, ᱪᱚ, ᱪᱚ᱾ ᱦᱩᱭᱩᱜ ᱠᱷᱟᱡ ᱫᱚ ᱵᱮᱥ ᱛᱮ ᱥᱟᱵ ᱢᱮ, ᱦᱩᱭᱱᱟ᱾ ᱪᱚᱞᱚ᱾ ᱛᱚ ᱠᱟᱹᱡ ᱜᱟᱱ ᱮᱢ ᱵᱤᱰᱟᱹᱣ ᱟᱹᱧ᱾ ᱞᱚᱞᱚ ᱢᱟ ᱞᱚᱞᱚ ᱟᱠᱟᱱ ᱜᱮᱭᱟ᱾ ᱦᱳᱭ᱾ ᱚᱱᱮ ᱛᱚ ᱵᱮᱱᱟᱣ ᱜᱚᱫᱚᱜ ᱠᱟᱱᱟ ᱵᱟᱝ? ᱜᱷᱟᱱᱴᱟ ᱢᱮ᱾ ᱦᱳᱭ, ᱱᱟᱥᱮ ᱦᱟᱯᱮ ᱤᱥᱤᱱ ᱞᱮᱱ ᱜᱮ, ᱤᱥᱤᱱ ᱞᱮᱱ ᱜᱮ᱾ ᱪᱮᱫ ᱞᱮᱠᱟ ᱦᱮᱰᱮᱡᱚᱜ ᱠᱟᱱᱟ ᱥᱮᱴᱮ ᱥᱮᱴᱮ᱾ ᱱᱚᱜᱼᱚᱭ ᱛᱟᱨᱟ, ᱱᱚᱜᱼᱚ ᱱᱟᱴᱟᱜ ᱫᱚ ᱯᱨᱚᱛᱷᱚᱢ ᱟᱬᱜᱚ ᱟᱠᱟᱱᱟ᱾ ᱱᱚᱜᱼᱚᱭ ᱛᱟᱨᱟ ᱟᱹᱰᱤᱜᱟᱱ ᱯᱚᱠᱚᱲᱤ ᱤᱥᱤᱱ ᱮᱱᱟ᱾ ᱱᱤᱭᱟᱹ ᱠᱟᱹᱡ ᱪᱩᱞᱩᱝ ᱢᱮᱱᱟᱜᱼᱟ, ᱱᱤᱭᱟᱹᱴᱟᱝ ᱠᱷᱟᱱ ᱜᱮ ᱪᱟᱵᱟᱭᱮᱱᱟ᱾ ᱯᱚᱠᱚᱲᱤ ᱤᱥᱤᱱ ᱫᱚ ᱥᱟᱹᱛ ᱮᱱᱟ ᱛᱟᱹᱞᱤᱧ, ᱟᱨ ᱪᱟᱹᱴᱱᱤ ᱞᱤᱧ ᱵᱮᱱᱟᱣᱟ ᱢᱮᱱᱛᱮ, ᱟᱫᱚ ᱱᱚᱜᱼᱚ ᱱᱚᱣᱟ ᱴᱚᱢᱮᱴᱳ ᱥᱚᱥ ᱢᱮᱱᱟᱜ ᱜᱮᱭᱟ, ᱮᱱᱠᱷᱟᱱ ᱫᱚ ᱵᱟᱹᱞᱤᱧ ᱵᱮᱱᱟᱣᱟ᱾ ᱟᱨ ᱟᱭᱳ ᱱᱚᱛᱮ ᱨᱮ ᱤᱥᱤᱱ ᱥᱟᱹᱛ ᱠᱮᱫ ᱜᱮᱭᱟᱭ ᱱᱚᱜᱼᱚᱭ ᱛᱟᱨᱟ᱾ ᱱᱤᱛᱚᱜ ᱫᱚ ᱵᱟᱵᱟ ᱢᱟᱲᱟᱝ ᱞᱤᱧ ᱮᱢᱟᱭᱟ ᱟᱨ ᱤᱱᱟᱹ ᱛᱟᱨᱯᱚᱨᱮ ᱟᱹᱞᱤᱧ ᱞᱤᱧ ᱡᱚᱢᱟ᱾ ᱵᱟᱵᱟ ᱫᱚ ᱮᱢᱟᱫ ᱫᱮᱭᱟᱞᱤᱧ ᱟᱨ ᱱᱤᱛᱚᱜ ᱫᱚ ᱟᱭᱳ ᱟᱨ ᱤᱧ ᱞᱤᱧ ᱡᱚᱢᱮᱜᱼᱟ᱾ ᱱᱚᱜᱼᱚᱭ ᱛᱟᱨᱟ ᱟᱭᱳᱣᱟᱜ ᱟᱨ ᱱᱚᱣᱟ ᱫᱚ ᱤᱧᱟᱹᱜ᱾ ᱟᱨ ᱡᱚᱢ ᱠᱟᱛᱮ ᱞᱟᱹᱭ ᱟᱯᱮ ᱠᱟᱹᱱᱟᱹᱧ ᱪᱮᱫ ᱞᱮᱠᱟ ᱵᱩᱡᱷᱟᱹᱜ ᱠᱟᱱᱟ᱾ ᱯᱷᱨᱮᱥ ᱯᱷᱨᱮᱥ ᱵᱟᱲᱜᱮ ᱨᱮᱱᱟᱜ ᱟᱲᱟᱜ ᱠᱟᱱᱟ ᱥᱮ, ᱚᱱᱟ ᱪᱤᱠᱟ ᱟᱹᱰᱤ ᱥᱤᱵᱤᱞ ᱠᱟᱱᱟ᱾ ᱟᱨ ᱱᱚᱝᱠᱟ ᱜᱮ ᱡᱩᱫᱤ ᱥᱤᱵᱤᱞ ᱥᱤᱵᱤᱞ ᱯᱚᱠᱚᱲᱤ ᱟᱯᱮ ᱦᱚᱸ ᱡᱚᱢ ᱥᱟᱱᱟᱭᱮᱫ ᱯᱮᱭᱟ, ᱮᱱᱠᱷᱟᱱ ᱫᱚ ᱵᱟᱲᱜᱮ ᱠᱚᱨᱮ ᱟᱲᱟᱜ ᱠᱚ ᱮᱨ ᱯᱮ ᱟᱨ ᱱᱚᱝᱠᱟ ᱜᱮ ᱵᱮᱱᱟᱣ ᱛᱟᱵᱚᱱ ᱯᱮ ᱟᱨ ᱡᱚᱢ ᱯᱮ ᱚᱲᱟᱜ ᱨᱮ᱾ ᱟᱨ ᱛᱮᱦᱮᱧᱟᱜ ᱵᱞᱚᱜ ᱪᱮᱫ ᱞᱮᱠᱟ ᱵᱩᱡᱷᱟᱹᱣ ᱠᱮᱜᱼᱟ ᱯᱮ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱯᱮ ᱥᱮᱫ ᱫᱚ ᱛᱤᱥ ᱯᱮ ᱵᱟᱦᱟᱜ ᱠᱟᱱᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ ᱱᱟᱦᱟᱜ᱾ ᱟᱞᱮ ᱢᱟ ᱢᱩᱞᱩᱜ 5 ᱢᱟᱦᱟ ᱨᱮ, ᱢᱟᱱᱮ 7 ᱢᱟᱨᱪ ᱞᱮ ᱵᱟᱦᱟᱜ ᱠᱟᱱᱟ᱾ ᱮᱱᱠᱷᱟᱱ ᱫᱚ ᱟᱯᱮ ᱡᱚᱛᱚ ᱠᱚᱜᱮ ᱱᱮᱣᱛᱟ ᱯᱮ ᱛᱟᱦᱮᱸᱭᱮᱱᱟ᱾ ᱡᱚᱛᱚ ᱦᱚᱲ ᱜᱮ ᱦᱤᱡᱩᱜ ᱛᱟᱵᱚᱱ ᱯᱮ ᱟᱞᱮ ᱟᱹᱛᱩ ᱱᱚᱣᱟ ᱢᱩᱞᱩᱜ 5 ᱢᱟᱦᱟ ᱵᱟᱦᱟ ᱨᱮ, ᱟᱨ ᱨᱟᱹᱥᱠᱟᱹ ᱨᱚᱢᱚᱡᱟᱵᱚᱱ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾